Audio Jungle. Audio Jungle. ᱦᱟᱺᱰᱤ ᱧᱩ ᱛᱤᱧ ᱥᱟᱺᱰᱤᱜᱼᱟ, ᱮᱨᱟ ᱛᱤᱧᱮ ᱨᱟᱺᱰᱤᱜᱼᱟ, ᱛᱟᱭᱚᱢ ᱵᱤᱫᱟᱹᱞ ᱜᱤᱫᱽᱨᱟᱹ ᱛᱤᱧ ᱠᱚ ᱛᱟᱞᱟ ᱴᱟᱺᱰᱤᱜᱼᱟ᱾ सातों जन्म में तुझे मैं प्यार करूंगा यार। ᱨᱮ ᱵᱚᱦᱚᱜ ᱦᱟᱲᱟᱢ, ᱛᱟᱲᱟᱢ ᱥᱟᱸᱫᱟᱨᱤᱡ ᱟᱢ᱾ ᱢᱚᱪᱟ ᱛᱮᱢ ᱧᱩ ᱠᱮᱜᱼᱟ ᱥᱮ ᱢᱮᱫ ᱛᱮᱢ ᱧᱩ ᱠᱮᱜᱼᱟ? ᱵᱟᱢ ᱧᱮᱧᱮᱞ ᱠᱟᱱᱟ? ᱛᱟᱹᱠᱤᱡ ᱨᱟᱯ ᱨᱟᱯᱟ ᱜᱚᱫ ᱠᱟᱹᱫᱤᱧᱟ᱾ ᱪᱚᱥᱢᱟᱢ ᱦᱚᱨᱚᱜ ᱟᱠᱟᱫᱼᱟ, ᱩᱞᱰᱷᱟᱹ ᱞᱮᱠᱟᱱᱟᱜ᱾ ᱧᱮᱞ ᱧᱟᱢ ᱠᱚᱫᱚ ᱵᱟᱢ ᱧᱮᱞ ᱧᱟᱢ ᱠᱟᱱᱟ, ᱟᱹᱛᱷᱟᱹᱲᱤ ᱜᱮ ᱦᱟᱱᱛᱮ ᱱᱟᱛᱮᱢ ᱛᱟᱲᱟᱢᱮᱜᱼᱟ᱾ ᱴᱚᱭᱦᱟᱜ ᱦᱟᱲᱟᱢ᱾ ᱵᱟᱭ ᱛᱤᱨᱩᱵ ᱢᱮᱭᱟ᱾ ᱪᱮᱫᱮᱢ ᱞᱟᱹᱭ ᱠᱮᱫ ᱤᱧ ᱦᱟᱲᱟᱢ? ᱟᱞᱚᱢ ᱢᱤᱛᱟᱹᱧᱟ ᱦᱟᱲᱟᱢ, ᱤᱧ ᱞᱚᱜᱚᱱ ᱞᱚᱜᱚᱱᱤᱧ ᱛᱟᱲᱟᱢ᱾ ᱟᱨ ᱠᱩᱲᱤ ᱯᱚᱴᱟᱣ ᱨᱮᱫᱚ ᱤᱧ ᱜᱮ ᱢᱟᱲᱟᱝ ᱢᱟᱲᱟᱝ᱾ ᱛᱷᱚᱲᱟ ᱠᱷᱟᱹᱨᱟᱹᱭ ᱵᱚᱦᱚᱜ ᱦᱟᱲᱟᱢ, ᱧᱩ ᱢᱟᱢ ᱧᱩ ᱠᱮᱜᱼᱟ, ᱭᱟ ᱧᱩ ᱨᱮᱱᱟᱜ ᱠᱟᱹᱡ ᱞᱟᱜᱟᱢ ᱠᱟᱹᱡ ᱫᱚᱦᱚ ᱧᱚᱜ ᱢᱮ᱾ ᱩᱛᱤ ᱥᱩᱛᱤ ᱨᱚᱡᱚ ᱦᱟᱺᱰᱤ ᱢᱟᱜᱽᱲᱟᱭᱮᱱᱟ ᱢᱮᱱᱛᱮ ᱩᱰᱤ ᱛᱮᱫ ᱜᱮᱢ ᱥᱚᱞᱚᱝᱮᱫ ᱫᱚ᱾ ᱢᱚᱪᱟ ᱛᱮᱢ ᱧᱩ ᱠᱮᱜᱼᱟ ᱥᱮ ᱢᱮᱫ ᱛᱮᱢ ᱧᱩ ᱠᱮᱜᱼᱟ? ᱤᱧ ᱫᱚ ᱢᱮᱫ ᱛᱮᱦᱚᱸ ᱵᱟᱝ ᱥᱮ ᱢᱚᱪᱟ ᱛᱮᱦᱚᱸ ᱵᱟᱝ, ᱤᱧ ᱫᱚ ᱞᱟᱡ ᱛᱤᱧ ᱧᱩ ᱠᱟᱜᱼᱟ᱾ ᱥᱚᱲᱟ ᱞᱟᱡ ᱛᱮᱢ ᱧᱩ ᱠᱮᱜᱼᱟ, ᱨᱚᱴᱮ ᱢᱚᱞᱚᱝ ᱦᱟᱲᱟᱢ᱾ ᱦᱚᱲ ᱱᱟᱹᱭᱦᱟᱨ ᱛᱟᱛᱟᱢ ᱧᱩ ᱧᱩ ᱛᱮ ᱥᱩᱠᱨᱤ ᱠᱩᱰᱩ ᱞᱮᱠᱟᱢ ᱜᱚᱡᱟᱜ ᱪᱟᱵᱟᱭᱮᱱᱟ, ᱥᱟᱭᱱᱟ ᱨᱚᱝᱤᱡ ᱞᱮᱠᱟ᱾ ᱢᱤᱫ ᱡᱮᱠᱷᱟ ᱞᱟᱝ ᱯᱷᱟᱭᱤᱴ ᱠᱟᱫ ᱢᱮᱠᱷᱟᱱ ᱤᱠᱲᱩᱢ ᱤᱫᱤ ᱦᱚᱪᱚ ᱢᱮᱭᱟ ᱞᱟᱝ᱾ ᱵᱷᱚᱸᱰᱩ, ᱡᱟᱹᱥᱛᱤ ᱟᱞᱚᱢ ᱫᱷᱚᱢᱠᱟᱣᱤᱧᱟ᱾ ᱢᱤᱫ ᱡᱮᱠᱷᱟ ᱞᱟᱝ ᱪᱮᱴᱟᱜ ᱟᱠᱟᱱ ᱢᱮᱠᱷᱟᱱ ᱫᱷᱟᱹᱨᱛᱤ ᱫᱷᱩᱲᱤ ᱞᱟᱝ ᱪᱟᱴᱚ ᱦᱚᱪᱚ ᱢᱮᱭᱟ, ᱵᱩᱡᱷᱟᱹᱣ ᱠᱮᱜᱼᱟᱢ? ᱴᱷᱤᱠ ᱜᱮᱭᱟ ᱦᱟᱲᱟᱢ, ᱫᱷᱤᱱᱟᱹᱝ ᱟᱢ ᱫᱚ ᱵᱩᱰᱷᱤ ᱴᱷᱮᱱ ᱜᱤᱧ ᱞᱟᱹᱭ ᱩᱛᱟᱹᱨ ᱢᱮᱭᱟ᱾ ᱜᱤᱛᱤᱡ ᱦᱚᱸ ᱜᱤᱛᱤᱡ ᱵᱟᱭ ᱢᱮᱥᱟ ᱢᱮᱭᱟ, ᱩᱛᱤ ᱥᱩᱛᱤ ᱯᱩᱨᱟᱹ ᱠᱩᱰᱟᱹᱢ ᱨᱮᱜᱮᱢ ᱜᱤᱛᱤᱡ ᱟᱸᱜᱟ ᱜᱚᱫᱚᱜᱼᱟ᱾ ᱩᱛᱤ ᱥᱩᱛᱤ ᱵᱩᱸᱰᱷᱩ ᱟᱛᱮ ᱜᱮᱢ ᱨᱚᱦᱮᱫ ᱠᱤᱫᱤᱧ ᱫᱚ᱾ ᱤᱧ ᱡᱩᱫᱤ ᱠᱩᱰᱟᱹᱢ ᱨᱤᱧ ᱜᱤᱛᱤᱡᱼᱟ, ᱥᱩᱠᱨᱤ ᱫᱮᱭᱟ ᱚᱠᱟᱨᱮ ᱜᱤᱛᱤᱡᱟᱭ? ᱤᱭᱟ ᱥᱩᱠᱨᱤ ᱫᱚ ᱚᱲᱟᱜ ᱨᱮ ᱜᱤᱛᱤᱡᱟᱭ᱾ ᱥᱩᱠᱨᱤ ᱡᱩᱫᱤ ᱚᱲᱟᱜ ᱨᱮ ᱡᱟᱹᱯᱤᱫᱟᱭ, ᱤᱧ ᱫᱚᱭᱟ ᱚᱠᱟᱨᱤᱧ ᱡᱟᱹᱯᱤᱫᱟ? ᱭᱟ, ᱥᱩᱠᱨᱤ ᱫᱚ ᱡᱟᱹᱯᱤᱫ ᱫᱚ ᱵᱟᱭ ᱡᱟᱹᱯᱤᱫᱟ, ᱜᱤᱛᱤᱡᱟᱭ ᱭᱟ, ᱜᱤᱛᱤᱡᱟᱭ᱾ ᱥᱩᱠᱨᱤ ᱡᱩᱫᱤ ᱜᱤᱛᱤᱡᱟᱭ, ᱤᱧ ᱫᱚᱭᱟ ᱪᱮᱫ ᱤᱧ ᱪᱤᱠᱟᱹᱭᱟ? ᱤᱧ ᱫᱚ ᱪᱮᱫ ᱡᱷᱩᱱᱩᱠ ᱚᱣᱟᱨᱤᱧ ᱪᱟᱞᱟᱜᱼᱟ? ᱛᱷᱤᱨᱚᱜ ᱢᱮᱭᱟ ᱦᱟᱲᱟᱢ, ᱨᱚᱡᱚ ᱦᱟᱺᱰᱤ ᱧᱩ ᱛᱮᱢ ᱠᱮᱞᱮᱡ ᱪᱟᱵᱟᱭᱮᱱᱟ ᱠᱷᱟᱹᱨᱟᱹᱭ ᱵᱚᱦᱚᱜ ᱦᱟᱲᱟᱢ᱾ ᱤᱧᱟᱜ ᱵᱚᱦᱚᱜ ᱡᱩᱫᱤ ᱠᱷᱟᱹᱨᱟᱹᱭ ᱠᱟᱱᱟ, ᱛᱚᱵᱮ ᱟᱯᱮᱭᱟᱜ ᱠᱷᱟᱹᱨᱟᱹᱭ ᱫᱚᱭᱟ ᱪᱮᱫ ᱠᱟᱱᱟ? ᱛᱷᱤᱨᱚᱜ ᱢᱮᱭᱟ ᱦᱟᱲᱟᱢ, ᱛᱷᱤᱨᱚᱜ ᱢᱮ᱾ ᱤᱧ ᱫᱚ ᱵᱟᱹᱧ ᱵᱩᱡᱷᱟᱹᱣ ᱦᱚᱪᱚ ᱫᱟᱲᱮᱭᱟᱢᱟ ᱭᱟ ᱦᱟᱲᱟᱢ᱾ ᱪᱟᱞᱟᱜ ᱢᱮᱭᱟ, ᱪᱟᱞᱟᱜ ᱢᱮᱭᱟ᱾ ᱵᱟᱥᱠᱮ ᱫᱟᱜ ᱢᱟᱹᱰᱤ ᱠᱚ ᱡᱚᱢ ᱠᱟᱛᱮ ᱜᱷᱚᱞᱴᱟᱣ ᱠᱚᱜ ᱢᱮ᱾ ᱪᱟᱞᱟᱜ ᱢᱮᱭᱟ ᱫᱩ ᱞᱚᱜᱚᱱ, ᱞᱚᱜᱚᱱ᱾ ᱳ ᱱᱳ, ᱦᱤᱥᱟᱹᱵ ᱵᱚᱨᱟᱵᱚᱨ᱾ ᱳᱭ ᱠᱷᱟᱹᱨᱟᱹᱭ ᱵᱚᱦᱚᱜ ᱦᱟᱲᱟᱢ, ᱪᱮᱫ ᱦᱤᱥᱟᱹᱵ ᱵᱚᱨᱟᱵᱚᱨᱮᱢ ᱞᱟᱹᱭ ᱠᱮᱜᱼᱟ? ᱤᱭᱟ, ᱟᱢᱮᱢ ᱨᱟᱜ ᱠᱮᱜᱼᱟ, ᱤᱧᱤᱧ ᱨᱟᱜ ᱠᱮᱜᱼᱟ᱾ ᱦᱤᱥᱟᱹᱵ ᱵᱚᱨᱟᱵᱚᱨ᱾ ᱵᱟᱢ ᱪᱤᱱᱛᱟᱹ ᱫᱟᱲᱮᱭᱟᱜᱼᱟ, ᱱᱚᱣᱟ ᱫᱚ ᱨᱚᱡᱚ ᱦᱟᱺᱰᱤᱭᱟᱜ ᱯᱟᱣᱟᱨ ᱠᱟᱱᱟ᱾ ᱩᱴᱷᱟᱹᱣ ᱦᱚᱫᱚᱜ ᱠᱟᱱᱟᱢ ᱥᱮ ᱵᱟᱝᱟ ᱦᱟᱲᱟᱢ, ᱤᱧᱟᱜ ᱢᱮᱫ ᱥᱟᱢᱟᱝ ᱠᱷᱚᱱ ᱞᱚᱜᱚᱱ ᱧᱚᱜ ᱩᱴᱷᱟᱹᱜ ᱢᱮ᱾ ᱛᱤᱱᱟᱹᱜ ᱵᱷᱟᱹᱜᱤ ᱥᱮᱨᱮᱧ ᱥᱮᱨᱮᱧ ᱛᱮ ᱰᱷᱤᱞᱣᱟᱹᱝᱚᱜ ᱤᱧ ᱪᱟᱞᱟᱜ ᱠᱟᱱ ᱛᱟᱦᱮᱸᱫ, ᱱᱩᱭ ᱠᱚᱴᱵᱚᱜ ᱦᱟᱲᱟᱢ ᱢᱮ ᱤᱧᱮ ᱰᱤᱥᱴᱟᱵ ᱠᱤᱫᱤᱧᱟ᱾ ᱦᱳᱭ ᱭᱟ ᱛᱚᱵᱮ, ᱟᱫᱚ ᱪᱮᱫ ᱤᱧ ᱫᱚᱲᱦᱟ ᱧᱚᱜ ᱢᱮᱭᱟ? ᱤᱭᱟ, ᱟᱢᱟᱜ ᱠᱟᱴᱟᱧ ᱥᱟᱵᱚᱜ ᱠᱟᱱᱟ, ᱩᱴᱷᱟᱹᱣ ᱦᱚᱫᱚᱜ ᱢᱮᱭᱟ ᱞᱚᱜᱚᱱ ᱭᱟ, ᱩᱴᱷᱟᱹᱣ ᱦᱚᱫᱚᱜ ᱢᱮ, ᱟᱹᱰᱤ ᱫᱩᱠᱤᱧ ᱵᱩᱡᱷᱟᱹᱣᱮᱫᱼᱟ᱾ ᱟᱪᱪᱷᱟ, ᱛᱚᱵᱮᱧ ᱪᱟᱞᱟᱣ ᱞᱮᱱ ᱜᱮ, ᱩᱱᱤ ᱵᱩᱰᱷᱤ ᱯᱟᱞᱮ ᱛᱟᱺᱜᱤ ᱠᱟᱫᱤᱧᱟᱭ᱾